ᱪᱮᱫ ᱞᱮᱱᱟ ᱢᱟᱭᱱᱟ? ᱱᱚᱰᱮᱢ ᱫᱩᱲᱩᱵ ᱮᱱ ᱫᱚ? ᱦᱳᱭ, ᱫᱩᱲᱩᱵ ᱟᱠᱟᱱᱟᱹᱧ᱾ ᱛᱮᱦᱮᱧ ᱥᱩᱴᱤᱝ ᱠᱚ ᱵᱟᱹᱱᱩᱜᱼᱟ? ᱦᱚᱸ, ᱢᱮᱱᱟᱜᱼᱟ᱾ ᱟᱫᱚ? ᱵᱟᱝ, ᱱᱚᱝᱠᱟ ᱜᱤᱧ ᱠᱩᱞᱤᱭᱮᱫ ᱢᱮᱭᱟ, ᱱᱚᱰᱮᱢ ᱫᱩᱲᱩᱵ ᱟᱠᱟᱱᱟ ᱥᱮ, ᱚᱱᱟ ᱠᱷᱟᱹᱛᱤᱨ ᱛᱮ᱾ ᱮᱱᱟ ᱛᱮᱦᱮᱧ ᱢᱟ ᱟᱹᱰᱤ ᱡᱳᱨ ᱥᱩᱴᱤᱝ ᱠᱟᱛᱷᱟ ᱠᱟᱱᱟᱢ ᱠᱩᱞᱤᱧ ᱠᱟᱱ ᱫᱚ, ᱠᱟᱛᱷᱟ ᱪᱮᱫ? ᱵᱟᱝᱟ, ᱚᱱᱠᱟ ᱫᱚ ᱪᱮᱫ ᱦᱚᱸ ᱵᱟᱝᱟ ᱡᱮ, ᱢᱟᱱᱮ ᱱᱚᱝᱠᱟ ᱜᱤᱧ ᱠᱩᱞᱤ ᱠᱮᱫ ᱢᱮᱭᱟ᱾ ᱚ ᱦᱚᱸ᱾ ᱮᱱᱟ ᱟᱢ ᱫᱚ ᱚᱠᱟ ᱛᱮᱢ ᱪᱟᱞᱟᱜ? ᱚᱠᱟ ᱛᱮᱦᱚᱸ ᱵᱟᱝᱟ, ᱟᱢ ᱴᱷᱮᱱ ᱜᱤᱧ ᱦᱤᱡᱩᱜ ᱠᱟᱱ ᱛᱟᱦᱮᱸᱫ᱾ ᱟᱯᱮ ᱚᱲᱟᱜ ᱤᱧ ᱪᱟᱞᱟᱣ ᱞᱮᱱᱟ, ᱟᱯᱮ ᱚᱲᱟᱜ ᱨᱮ ᱵᱟᱹᱧ ᱧᱟᱢ ᱞᱮᱫ ᱢᱮᱭᱟ, ᱚᱱᱟᱛᱮ ᱯᱟᱱᱛᱮ ᱯᱟᱱᱛᱮ ᱛᱮ ᱱᱚᱰᱮᱧ ᱦᱮᱡ ᱮᱱᱟ᱾ ᱮᱱᱟ ᱛᱮᱦᱮᱧ ᱢᱟ ᱪᱮᱫᱟᱜ ᱮᱢ ᱯᱟᱱᱛᱮᱧ ᱠᱟᱱᱟ ᱩᱱ ᱡᱳᱨ? ᱯᱟᱱᱛᱮ ᱫᱚ ᱵᱟᱝᱟ, ᱢᱤᱫᱴᱟᱝ ᱠᱟᱛᱷᱟᱧ ᱞᱟᱹᱭᱟᱢᱟ ᱢᱮᱱᱛᱮ᱾ ᱮᱱᱟ ᱪᱮᱫ ᱠᱟᱛᱷᱟ? ᱟᱯᱮ ᱢᱟ ᱥᱩᱴᱤᱝ ᱠᱚᱯᱮ ᱪᱟᱞᱟᱜ ᱠᱟᱱ ᱜᱮᱭᱟ᱾ ᱦᱚᱸ᱾ ᱤᱧ ᱠᱟᱹᱴᱤᱡ ᱥᱩᱴᱤᱝ ᱧᱮᱞ ᱥᱟᱱᱟᱧ ᱠᱟᱱᱟ ᱟᱯᱮᱭᱟᱜ, ᱪᱮᱫ ᱞᱮᱠᱟ ᱯᱮ ᱥᱩᱴᱤᱝᱮᱜᱼᱟ, ᱪᱮᱫ ᱞᱮᱠᱟ ᱵᱟᱝ᱾ ᱥᱩᱴᱤᱝ ᱧᱮᱞ ᱥᱟᱱᱟᱭᱮᱫ ᱢᱮᱭᱟ? ᱮᱱᱟ ᱧᱮᱞ ᱥᱟᱱᱟᱭᱮᱫ ᱢᱮᱭᱟ ᱥᱮ ᱢᱮᱥᱟᱜ ᱥᱟᱱᱟᱭᱮᱫ ᱢᱮᱭᱟ? ᱢᱮᱥᱟ ᱢᱟ ᱪᱷᱟᱲᱚ, ᱢᱟᱲᱟᱝ ᱤᱧ ᱧᱮᱞ ᱞᱮᱜᱮ᱾ ᱟᱯᱮ ᱠᱚ ᱧᱮᱞ ᱯᱮᱭᱟ ᱢᱮᱱᱠᱷᱟᱱ ᱥᱮ ᱟᱹᱰᱤ ᱡᱳᱨ ᱢᱟᱱᱮ ᱤᱧ ᱦᱚᱸ ᱢᱚᱱᱮ ᱢᱚᱱᱮ ᱛᱮ ᱢᱮᱥᱟᱜ ᱥᱟᱱᱟᱢᱟ ᱵᱟᱝ? ᱵᱟᱝᱟ, ᱧᱮᱞ ᱥᱟᱱᱟᱧᱟ᱾ ᱚ, ᱧᱮᱞ ᱥᱟᱱᱟᱣᱟ᱾ ᱢᱮᱥᱟᱜ ᱫᱚ ᱵᱟᱝᱟ? ᱢᱮᱥᱟ ᱚᱱᱠᱟ ᱪᱟᱱᱥ ᱠᱚ ᱧᱟᱢᱚᱜ ᱠᱷᱟᱱ ᱫᱚ ᱟᱫᱚ᱾ ᱪᱟᱱᱥ ᱠᱚᱫᱚ ᱪᱮᱫ ᱮᱢ ᱞᱟᱹᱭᱟ? ᱞᱟᱹᱭᱟᱢ ᱢᱮᱱᱠᱷᱟᱱ ᱤᱧ ᱫᱚ ᱥᱟᱨ ᱥᱟᱞᱟᱜ ᱤᱧ ᱨᱚᱯᱚᱲᱟ᱾ ᱥᱟᱹᱨᱤ? ᱥᱟᱹᱨᱤ᱾ ᱚᱱᱠᱟ ᱦᱚᱸᱠᱚ ᱢᱮᱥᱟ ᱠᱚᱣᱟ? ᱦᱮᱸ, ᱜᱟᱱ ᱠᱷᱟᱱᱮᱢ ᱫᱚ ᱱᱤᱭᱟᱹ ᱛᱮᱠᱚ ᱢᱮᱥᱟ᱾ ᱟᱨ ᱚᱱᱟ ᱚᱰᱤᱥᱚᱱ ᱠᱚᱠᱚ ᱦᱟᱛᱟᱣ ᱫᱚ, ᱚᱰᱤᱥᱚᱱ ᱠᱚ ᱵᱟᱠᱚ ᱦᱟᱛᱟᱣᱟ? ᱵᱟᱝᱟ, ᱚᱱᱟ ᱠᱚᱫᱚ ᱵᱟᱠᱚ ᱦᱟᱛᱟᱣᱟ᱾ ᱵᱟᱠᱚ ᱦᱟᱛᱟᱣᱟ? ᱩᱦᱩᱸ᱾ ᱦᱮᱸ ᱪᱚᱝ ᱢᱟ, ᱤᱧ ᱫᱚ ᱫᱟᱲᱮᱭᱟᱜ ᱟᱹᱧ ᱥᱮ ᱵᱟᱝᱟ ᱟᱨᱦᱚᱸ? ᱫᱟᱲᱮᱭᱟᱜ ᱟᱢ᱾ ᱫᱟᱲᱮᱭᱟᱜ ᱟᱹᱧ? ᱦᱚᱸ, ᱫᱟᱲᱮᱭᱟᱜ ᱟᱢ᱾ ᱛᱚᱵᱮᱧ ᱤᱫᱤ ᱛᱚᱨᱟᱭ ᱢᱮ᱾ ᱟᱢ ᱜᱮ ᱢᱟ ᱪᱮᱫ ᱞᱮᱠᱟ ᱠᱚᱱᱯᱷᱟᱨᱢᱚᱜ ᱢᱮ, ᱡᱩᱫᱤ ᱜᱟᱱᱚᱜ ᱠᱷᱟᱱ ᱫᱚ ᱪᱟᱞᱟᱜ ᱟᱹᱧ ᱱᱤᱛᱚᱜ ᱜᱮ, ᱟᱨ ᱡᱩᱫᱤ ᱵᱟᱝ ᱜᱟᱱᱚᱜ ᱠᱷᱟᱱ ᱫᱚ ᱟᱢ ᱜᱮ᱾ ᱴᱷᱤᱠ ᱜᱮᱭᱟ, ᱛᱚᱵᱮ ᱥᱟᱨ ᱛᱚᱵᱮᱧ ᱯᱷᱳᱱ ᱠᱟᱛᱮᱧ ᱠᱩᱞᱤ ᱧᱚᱜ ᱞᱮᱜᱮ, ᱟᱨ ᱪᱮᱫ ᱮ ᱞᱟᱹᱭᱮᱜᱼᱟ᱾ ᱟᱪᱪᱷᱟ, ᱴᱷᱤᱠ ᱜᱮᱭᱟ᱾ ᱤᱱᱟᱹ ᱯᱚᱨᱮᱧ ᱜᱟᱱᱚᱜᱼᱟ ᱦᱟᱸᱜ᱾ ᱦᱮᱞᱳ ᱥᱟᱨ, ᱡᱚᱦᱟᱨ ᱜᱮ᱾ ᱥᱟᱨ, ᱢᱤᱫᱴᱟᱝ ᱡᱚᱴᱟᱣ ᱠᱩᱲᱤ, ᱦᱳᱭ, ᱩᱱᱤ ᱢᱮᱥᱟᱜ ᱥᱟᱱᱟᱭᱮ ᱠᱟᱱ ᱛᱟᱦᱮᱸᱫ᱾ ᱟᱫᱚ ᱩᱱᱤ ᱢᱟ ᱚᱛᱮ ᱟᱵᱚᱣᱟᱜ ᱵᱷᱤᱰᱤᱭᱳ ᱠᱚ ᱧᱮᱞ ᱠᱟᱛᱮ ᱠᱷᱩᱵᱮ ᱨᱟᱹᱥᱠᱟᱹ ᱡᱟᱣᱨᱟ ᱟᱠᱟᱱᱟ, ᱢᱟᱱᱮ ᱠᱷᱩᱵᱮ ᱨᱟᱹᱥᱠᱟᱹ ᱟᱠᱟᱱᱟ᱾ ᱦᱳᱭ ᱥᱟᱨ, ᱢᱮᱥᱟᱜ ᱥᱟᱱᱟᱭᱮ ᱠᱟᱱᱟ ᱠᱷᱩᱵ ᱡᱳᱨ᱾ ᱪᱮᱫ ᱥᱟᱨ? ᱚ, ᱤᱫᱤ ᱛᱚᱨᱟᱭᱟᱹᱧ? ᱦᱳᱭ, ᱴᱷᱤᱠ ᱜᱮᱭᱟ ᱛᱚᱵᱮ ᱥᱟᱨ᱾ ᱦᱚᱸ, ᱦᱚᱸ ᱥᱟᱨ, ᱫᱚᱦᱚᱭᱮᱫᱼᱟ ᱞᱤᱧ᱾ ᱥᱟᱨᱤᱧ ᱞᱟᱹᱭ ᱟᱫᱮᱭᱟ, ᱪᱟᱞᱟᱜ ᱠᱟᱛᱷᱟ ᱞᱟᱹᱭ ᱠᱮᱜᱼᱟᱭ᱾ ᱞᱟᱹᱭ ᱠᱮᱜᱼᱟᱭ? ᱦᱮᱸ, ᱤᱫᱤ ᱛᱚᱨᱟᱭ ᱢᱮ ᱢᱮᱱᱛᱮ ᱦᱚᱸᱧ ᱞᱟᱹᱭ ᱠᱟᱫᱮ ᱛᱟᱦᱮᱸᱫ, ᱟᱨ ᱩᱱᱤ ᱢᱮᱱᱮᱫᱼᱟ ᱟᱹᱜᱩ ᱛᱚᱨᱟᱭ ᱢᱮ ᱛᱚᱵᱮ᱾ ᱟᱪᱪᱷᱟ, ᱴᱷᱤᱠ ᱜᱮᱭᱟ, ᱤᱧ ᱛᱚᱵᱮ ᱟᱹᱰᱤ ᱟᱢ ᱠᱩᱥᱤᱧ ᱵᱩᱡᱷᱟᱹᱣ ᱟᱢ ᱥᱚᱡᱽ ᱵᱚᱨᱮᱫ ᱠᱟᱱᱟᱢ ᱥᱮ? ᱦᱮᱸ, ᱥᱚᱡᱽ ᱫᱚ ᱥᱚᱡᱽ ᱞᱮᱠᱟ ᱜᱮ᱾ ᱛᱚᱵᱮ ᱪᱚᱞᱚ ᱞᱟᱝ᱾ ᱟᱪᱪᱷᱟ, ᱴᱷᱤᱠ ᱢᱮᱱᱟᱜᱼᱟ, ᱪᱚᱞᱚ᱾ ᱪᱚ, ᱟᱞᱮ ᱚᱲᱟᱜ ᱠᱷᱚᱱ ᱞᱟᱝ ᱵᱚᱞᱚ ᱛᱚᱨᱟ, ᱚᱸᱰᱮ ᱠᱷᱚᱱ ᱞᱟᱝ ᱪᱟᱞᱟᱜᱼᱟ, ᱦᱮᱸ ᱥᱮ? ᱟᱪᱪᱷᱟ, ᱴᱷᱤᱠ ᱜᱮᱭᱟ᱾ ᱪᱚ᱾ ᱭᱟ, ᱟᱹᱜᱩᱭ ᱵᱤᱱ ᱭᱟ, ᱞᱚᱜᱚᱱ᱾ ᱦᱳᱭ, ᱪᱟᱞᱟᱜ ᱢᱮ, ᱞᱚᱜᱚᱱ ᱟᱹᱜᱩᱭ ᱵᱤᱱ, ᱟᱹᱜᱩᱭ ᱵᱤᱱ᱾ ᱟᱹᱜᱩ, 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 ᱟᱹᱜᱩ᱾ ᱦᱳᱭ, ᱭᱟ᱾ ᱟᱹᱜᱩᱭ ᱢᱮ᱾ ᱟᱪᱪᱷᱟ, ᱡᱚᱛᱚ ᱥᱮᱴᱚᱯ ᱵᱤᱱ ᱟᱹᱜᱩ ᱠᱟᱜᱼᱟ? ᱡᱚᱛᱚ ᱥᱮᱴᱚᱯ ᱢᱟ ᱟᱹᱜᱩ ᱠᱟᱱᱟ᱾ ᱦᱮᱸ᱾ ᱦᱳᱭ, ᱟᱨ ᱵᱮᱴᱨᱤ ᱛᱮ ᱱᱟᱦᱟᱜ ᱦᱟᱱᱛᱮ ᱨᱮ ᱢᱮᱱᱟᱜᱼᱟ᱾ ᱵᱮᱴᱨᱤ ᱦᱮᱱᱟᱜ ᱜᱮᱭᱟ ᱦᱳᱭ, ᱱᱚᱰᱮ? ᱦᱳᱭ᱾ ᱱᱚᱣᱟ ᱚᱠᱟ ᱨᱮᱵᱚᱱ ᱫᱚᱦᱚᱭᱟ? ᱱᱚᱰᱮ, ᱦᱮᱸ? ᱭᱟ, ᱦᱳᱭ, ᱱᱚᱰᱮ ᱜᱮ, ᱚᱠᱟᱨᱮ ᱧᱮᱞᱚᱜ ᱠᱟᱱᱟ ᱵᱮᱥ ᱧᱮᱞᱚᱜ ᱛᱟᱞᱟ ᱨᱮ᱾ ᱦᱳᱭ᱾ ᱱᱚᱰᱮ, ᱦᱮᱸ? ᱡᱚᱛᱚ ᱥᱴᱩᱰᱤᱭᱳ ᱵᱷᱟᱨᱥᱚᱱ ᱜᱮ, ᱢᱟᱱᱮ, ᱥᱴᱩᱰᱤᱭᱳ ᱨᱮᱠᱚ ᱦᱳᱭ, ᱦᱳᱭ, ᱦᱳᱭ᱾ ᱤᱭᱟᱹᱭᱟ᱾ ᱟᱵᱟᱨ ᱢᱤᱫᱴᱮᱱ ᱜᱟᱱ ᱱᱚᱰᱮ ᱵᱟᱦᱨᱮ ᱨᱮᱵᱚᱱ ᱥᱩᱴᱤᱝᱟ᱾ ᱦᱳᱭ, ᱢᱟᱢᱟ, ᱠᱮᱢᱮᱨᱟ ᱩᱰᱩᱠ ᱛᱟᱞᱟᱝ ᱥᱮ᱾ ᱟᱪᱪᱷᱟ, ᱭᱟ, ᱞᱟᱭᱤᱴ ᱱᱚᱣᱟ ᱢᱤᱫᱴᱮᱱ ᱛᱮ ᱜᱟᱱᱚᱜ ᱛᱟᱵᱚᱱᱟ? ᱦᱚᱸ, ᱢᱤᱫᱴᱮᱡ ᱛᱮ ᱜᱟᱱᱚᱜᱼᱟ᱾ ᱦᱚᱪᱚᱭᱟᱵᱚᱱ? ᱦᱮᱸ? ᱜᱟᱱ ᱦᱚᱪᱚᱭᱟᱵᱚᱱ᱾ ᱜᱟᱱ ᱦᱚᱪᱚᱭᱟᱵᱚᱱ ᱫᱚ᱾ ᱭᱟ, ᱦᱟᱯᱮ᱾ ᱵᱮᱴᱨᱤ ᱛᱮ ᱱᱟᱦᱟᱜ ᱦᱟᱸᱰᱮ ᱦᱮᱱᱟᱜᱼᱟ ᱵᱟᱝ? ᱦᱳᱭ, ᱵᱮᱴᱨᱤ ᱦᱟᱸᱰᱮ ᱢᱮᱱᱟᱜᱼᱟ᱾ ᱴᱷᱤᱠ ᱜᱮᱭᱟ, ᱴᱷᱤᱠ ᱜᱮᱭᱟ᱾ ᱠᱮᱢᱮᱨᱟ ᱫᱮᱥᱮ, ᱠᱮᱢᱮᱨᱟ᱾ ᱠᱮᱢᱮᱨᱟ᱾ ᱦᱮᱸ᱾ ᱠᱮᱢᱮᱨᱟ ᱩᱰᱩᱠ ᱛᱟᱵᱚᱱ᱾ ᱭᱟ, ᱢᱟᱨᱠᱮᱴ ᱮ ᱦᱟᱛᱟᱣᱟᱭ ᱥᱮ? ᱦᱤᱴᱩᱜᱼᱟ ᱥᱮ ᱵᱟᱝᱟ? ᱭᱟ, ᱦᱤᱴᱩᱜᱼᱟ ᱥᱮ ᱵᱟᱝᱟ, ᱚᱱᱟ ᱢᱟ ᱱᱟᱦᱟᱜ ᱟᱵᱚ ᱢᱟ ᱵᱟᱵᱚᱱ ᱞᱟᱹᱭ ᱫᱟᱲᱮᱭᱟᱜᱼᱟ᱾ ᱟᱵᱚ ᱢᱟ ᱠᱷᱟᱹᱞᱤ ᱥᱩᱴᱤᱝ ᱠᱟᱛᱮ ᱵᱚᱱ ᱫᱮᱠᱷᱟᱣ ᱠᱚᱣᱟ ᱦᱚᱲ᱾ ᱚᱱᱟ ᱢᱟ ᱠᱟᱛᱷᱟ᱾ ᱢᱟᱱᱮ, ᱦᱚᱲ ᱠᱚ ᱠᱩᱥᱤᱭᱟᱜ ᱛᱟᱵᱚᱱ ᱠᱷᱟᱱ ᱜᱮ ᱦᱤᱴ ᱮᱱᱟ᱾ ᱟᱪᱪᱷᱟ᱾ ᱠᱩᱥᱤᱭᱟᱜ ᱜᱮᱭᱟ ᱠᱚ ᱱᱟᱦᱟᱜ ᱯᱟᱪᱮᱫ᱾ ᱱᱚᱣᱟ ᱫᱚ ᱦᱟᱸᱜ ᱢᱟᱲᱟᱝ ᱥᱮᱫ ᱜᱮ ᱱᱚᱛᱮ ᱠᱷᱚᱡ ᱵᱚᱱ ᱦᱟᱛᱟᱣᱟ᱾ ᱦᱳᱭ, ᱦᱳᱭ᱾ ᱦᱮᱸ? ᱦᱳᱭ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ᱾ ᱱᱚᱣᱟ ᱠᱚ ᱴᱷᱤᱠ ᱜᱮᱭᱟ ᱛᱚ? ᱦᱚᱸ, ᱴᱷᱤᱠ ᱜᱮᱭᱟ᱾ ᱚᱱᱟ ᱵᱮᱜᱽ ᱫᱚᱦᱚ ᱦᱚᱴᱚ ᱠᱟᱜ ᱢᱮ᱾ ᱵᱮᱜᱽ ᱫᱚᱦᱚ ᱦᱚᱴᱚ ᱠᱟᱜ ᱢᱮ᱾ ᱵᱮᱜᱽ ᱫᱚᱦᱚ ᱦᱚᱴᱚ ᱠᱟᱜ ᱢᱮ᱾ ᱚᱱᱟ ᱦᱟᱭᱤᱴ ᱜᱟᱱᱚᱜᱼᱟ ᱥᱮ ᱟᱨ ᱠᱟᱹᱡ ᱵᱚᱱ ᱞᱟᱛᱟᱨ ᱧᱚᱜᱟ? ᱭᱟ, ᱩᱱᱤ ᱥᱤᱝᱜᱚᱨ ᱢᱟᱢ ᱧᱮᱞ ᱟᱠᱟᱫᱮ ᱜᱮ ᱛᱚ? ᱦᱳᱭ, ᱦᱳᱭ᱾ ᱱᱤᱝᱠᱟᱹ ᱵᱟᱭᱟ? ᱤᱧ ᱩᱥᱩᱞ ᱜᱟᱱ ᱜᱮ ᱦᱩᱭᱩᱜ᱾ ᱦᱳᱭ, ᱟᱢ ᱦᱚᱸ ᱱᱤᱝᱠᱟᱹ ᱫᱷᱟᱨᱟ ᱜᱮ ᱱᱤᱝᱠᱟᱹ ᱜᱮ ᱦᱩᱭᱩᱜᱼᱟ᱾ ᱵᱟᱭᱟ? ᱦᱮᱸ᱾ ᱱᱤᱱᱟᱹᱜ ᱜᱟᱱ ᱴᱷᱤᱠᱚᱜᱼᱟ᱾ ᱦᱮᱸ᱾ ᱥᱮ ᱵᱟᱝᱟ? ᱱᱤᱱᱟᱹᱜ ᱜᱟᱱ ᱴᱷᱤᱠᱚᱜᱼᱟ᱾ ᱞᱟᱭᱤᱴ ᱦᱟᱸᱜ ᱢᱟᱱᱮ ᱢᱤᱫᱴᱟᱝ ᱞᱟᱭᱤᱴ ᱛᱮᱵᱚᱱ ᱦᱩᱭᱩᱜᱼᱟ ᱛᱚ, ᱤᱧ ᱰᱟᱣᱩᱴ ᱤᱧ ᱵᱩᱡᱷᱟᱹᱣᱟ᱾ ᱭᱟ, ᱢᱤᱫᱴᱮᱱ ᱛᱮ ᱜᱟᱱᱚᱜᱼᱟ ᱯᱟᱞᱮᱱ ᱦᱟᱸᱜ᱾ ᱜᱟᱱᱚᱜᱼᱟ ᱵᱟᱭ? ᱜᱟᱱᱚᱜᱼᱟ ᱢᱤᱫᱴᱤᱡ ᱛᱮ᱾ ᱴᱷᱤᱠ ᱜᱮᱭᱟ, ᱴᱷᱤᱠ ᱜᱮᱭᱟ᱾ ᱡᱟᱭᱜᱟ ᱴᱷᱤᱠ ᱜᱮ ᱛᱟᱵᱚᱱᱟ ᱛᱚ? ᱡᱟᱭᱜᱟ ᱴᱷᱤᱠ ᱜᱮᱭᱟ᱾ ᱦᱮᱸ? ᱴᱷᱤᱠ ᱜᱮᱭᱟ᱾ ᱵᱮᱠᱜᱨᱟᱣᱩᱱᱰ ᱴᱷᱤᱠ ᱜᱮ? ᱴᱷᱤᱠ ᱜᱮᱭᱟ᱾ ᱵᱮᱠᱜᱨᱟᱣᱩᱱᱰ ᱦᱳᱭ, ᱟᱵᱚ ᱢᱟ ᱱᱤᱛᱚᱜ ᱢᱟ ᱱᱚᱣᱟ ᱯᱚᱲᱤᱭᱟ ᱨᱮᱵᱚᱱ ᱦᱳᱭ, ᱦᱳᱭ, ᱯᱚᱲᱤᱭᱟ ᱨᱮᱜᱮ, ᱦᱳᱭ᱾ ᱯᱚᱲᱤᱭᱟ ᱨᱮᱜᱮ᱾ ᱴᱷᱤᱠ ᱜᱮᱭᱟ᱾ ᱭᱟ, ᱵᱮᱴᱨᱤ ᱫᱚ ᱵᱟᱭ ᱟᱹᱜᱩ ᱠᱟᱜᱼᱟ᱾ ᱟᱹᱜᱩ ᱛᱚᱨᱟ, ᱟᱹᱜᱩ ᱛᱚᱨᱟ᱾ ᱭᱟ, ᱦᱟᱹᱱᱤ ᱵᱮᱴᱨᱤ ᱟᱹᱜᱩ ᱠᱮᱜᱼᱟᱭ ᱥᱮ ᱵᱟᱝᱟ? ᱦᱮᱸ, ᱦᱮᱸ? ᱵᱮᱴᱨᱤ ᱭᱟ? ᱭᱟ, ᱵᱮᱴᱨᱤ, ᱦᱳᱭ, ᱵᱮᱴᱨᱤ ᱵᱚᱱ ᱞᱟᱜᱟᱣ᱾ ᱟᱹᱵᱤᱱ ᱱᱚᱣᱟ ᱜᱮ, ᱢᱟᱱᱮ, ᱥᱤᱝᱜᱚᱨᱟᱜ ᱫᱮᱠᱷᱟ ᱵᱟᱹᱱᱩᱜᱼᱟ, ᱟᱹᱵᱤᱱ ᱵᱮᱴᱨᱤ ᱟᱹᱜᱩ ᱮᱱᱟᱝ ᱠᱷᱚᱱ ᱵᱤᱱ ᱢᱤᱛᱟᱹᱧ ᱠᱟᱱᱟ᱾ ᱭᱟ, ᱚᱠᱚᱭ ᱥᱤᱝᱜᱚᱨ ᱟᱢᱜᱮᱢ ᱠᱚᱱᱴᱟᱠᱴ ᱞᱮᱫᱮ ᱛᱟᱦᱮᱸᱫ ᱫᱚ? ᱥᱤᱝᱜᱚᱨ ᱵᱟᱹᱵᱤᱱ ᱴᱷᱤᱠᱟᱹ ᱠᱟᱫᱮᱭᱟ, ᱩᱱᱤ ᱟᱵᱚ ᱥᱟᱱᱛᱟᱲ ᱤᱱᱰᱟᱥᱴᱨᱤ ᱨᱮ ᱡᱟᱦᱟᱸᱭᱟᱜ ᱧᱩᱛᱩᱢ ᱟᱹᱰᱤ ᱢᱟᱨᱟᱝ ᱦᱮᱱᱟᱜ ᱫᱚ᱾ ᱚᱠᱚᱭ ᱢᱟᱥᱮ? ᱭᱟ, ᱩᱱᱤ ᱵᱷᱟᱱᱩ ᱢᱚᱱᱰᱚᱞ ᱢᱟᱨᱰᱤ᱾ ᱭᱟ, ᱵᱷᱟᱱᱩ ᱢᱚᱱᱰᱚᱞ ᱥᱮ ᱨᱟᱱᱩ ᱢᱚᱱᱰᱚᱞ? ᱦᱮᱥ, ᱭᱟ, ᱨᱟᱱᱩ ᱢᱚᱱᱰᱚᱞ ᱫᱚ ᱩᱱᱤ ᱫᱚ ᱠᱚᱠᱚᱭ ᱡᱩᱜᱤ᱾ ᱦᱮᱸ᱾ ᱩᱱᱤ ᱫᱚ ᱦᱤᱢᱮᱥ ᱨᱚᱥᱢᱤᱭᱟ ᱥᱟᱞᱟᱜ ᱮ ᱥᱮᱨᱮᱧ ᱞᱮᱜᱼᱟ᱾ ᱦᱮᱸ᱾ ᱱᱩᱭ ᱫᱚ ᱵᱷᱟᱱᱩ ᱢᱚᱱᱰᱚᱞ ᱢᱟᱨᱰᱤ, ᱟᱵᱚ ᱥᱟᱱᱛᱟᱲ ᱤᱱᱰᱟᱥᱴᱨᱤ ᱨᱤᱱᱤᱡ ᱮᱠ ᱱᱚᱢᱵᱚᱨ ᱥᱤᱝᱜᱚᱨ᱾ ᱭᱟ, ᱮᱠ ᱱᱚᱢᱵᱚᱨ ᱥᱤᱝᱜᱚᱨ ᱨᱮᱦᱚᱸ ᱩᱠᱩᱨ ᱴᱟᱭᱤᱢ ᱤᱫᱤ ᱠᱟᱛᱮ ᱦᱚᱸ ᱵᱟᱭ ᱥᱮᱴᱮᱨ ᱞᱮᱱᱟ᱾ ᱭᱟ, ᱟᱵᱚᱣᱟᱜ ᱥᱤᱰᱩᱞ ᱛᱟᱦᱮᱸ ᱠᱟᱱᱟ, ᱱᱤᱛᱚᱜ ᱢᱟᱲᱟᱝ ᱱᱚᱣᱟ ᱥᱴᱩᱰᱤᱭᱳ ᱵᱷᱟᱨᱥᱚᱱ ᱱᱚᱣᱟ ᱛᱟᱞᱟ ᱯᱩᱲᱤᱭᱟᱹ ᱨᱮᱵᱚᱱ ᱥᱩᱴᱤᱝ ᱠᱮᱫᱟ᱾ ᱦᱳᱭ᱾ ᱱᱤᱭᱟᱹ ᱯᱚᱨᱮ ᱟᱵᱚ ᱟᱨᱦᱚᱸ ᱠᱚᱢᱮᱰᱤ ᱵᱚᱱ ᱥᱩᱴᱤᱝᱟ ᱥᱮ? ᱦᱳᱭ, ᱚᱱᱟ ᱢᱟ ᱠᱟᱛᱷᱟ ᱜᱮ᱾ ᱥᱮ ᱵᱟᱝᱟ? ᱦᱳᱭ᱾ ᱥᱚᱨᱴ ᱯᱷᱤᱞᱢ ᱵᱚᱱ ᱥᱩᱴᱤᱝᱟ᱾ ᱦᱳᱭ᱾ ᱟᱨᱦᱚᱸ ᱩᱱᱠᱤᱱ ᱢᱟᱭᱱᱚ ᱛᱟᱹᱠᱤᱱ ᱦᱤᱡᱩᱜ ᱤᱧ ᱞᱟᱹᱭᱟᱫ ᱠᱤᱱ ᱛᱟᱦᱮᱸᱜᱼᱟ, ᱥᱮᱴᱮᱨ ᱜᱚᱫᱚᱜ ᱠᱟᱱᱟ ᱠᱤᱱ ᱯᱟᱞᱮ᱾ ᱩᱱᱠᱤᱱᱟᱜ ᱤᱱᱟᱹ ᱛᱟᱭᱚᱢ ᱱᱚᱣᱟ ᱪᱟᱵᱟ ᱨᱮᱥᱮᱱ ᱚᱱᱟ ᱫᱚ ᱦᱟᱸᱜ᱾ ᱚᱱᱟ ᱫᱚ ᱚᱱᱟ ᱠᱟᱛᱷᱟ ᱜᱮ᱾ ᱛᱟᱞᱟᱨᱮ ᱡᱩᱫᱤ ᱦᱤᱡᱩᱜᱼᱟᱭ ᱩᱱᱤ ᱵᱷᱟᱱᱩ ᱢᱚᱱᱰᱚᱞ, ᱛᱚᱵᱮ ᱫᱚ ᱦᱟᱸᱜ ᱯᱩᱨᱟᱹ ᱠᱮᱱᱥᱮᱞ ᱦᱩᱭᱩᱜᱼᱟ᱾ ᱠᱮᱱᱥᱮᱞ ᱢᱟᱱᱮ ᱩᱱᱤ ᱛᱟᱭᱚᱢ ᱛᱮᱵᱚᱱ ᱛᱟᱭᱚᱢ ᱛᱮ ᱠᱚᱢᱮᱰᱤ ᱯᱨᱚᱛᱷᱚᱢ ᱵᱚᱱ ᱥᱩᱴᱤᱝᱟ ᱛᱚ᱾ ᱭᱟ, ᱦᱟᱱᱠᱤᱱ ᱪᱮᱛᱟ ᱟᱵᱚᱨᱮᱱ ᱦᱤᱨᱳᱭᱤᱱ ᱢᱟᱠᱤᱱ ᱥᱮᱴᱮᱨᱚᱜ ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ ᱠᱤᱱ᱾ ᱢᱟᱱᱮ ᱢᱤᱫᱴᱮᱱ ᱫᱚ ᱱᱟᱣᱟᱱᱤᱡ ᱜᱮ ᱯᱟᱞᱮ ᱵᱟᱥᱮ? ᱦᱳᱭ, ᱦᱳᱭ, ᱩᱱᱤ ᱯᱟᱹᱪᱷᱞᱟᱹ ᱨᱮ ᱢᱮᱱᱟᱜ ᱟᱠᱟᱫ ᱫᱚ᱾ ᱦᱳᱭ, ᱦᱳᱭ᱾ ᱦᱳᱭ, ᱥᱮᱴᱮᱨ ᱞᱮᱱ ᱧᱮᱞ ᱦᱩᱭᱩᱜᱼᱟ᱾ ᱥᱮᱴᱮᱨ ᱞᱮᱱ᱾ ᱦᱮᱸ, ᱚᱱᱟ ᱯᱷᱤᱴᱤᱝ ᱢᱮ, ᱯᱷᱤᱴᱤᱝ ᱢᱮ᱾ ᱥᱟᱨ, ᱱᱚᱣᱟ ᱠᱚᱫᱚ ᱪᱮᱫ? ᱟᱨ ᱱᱚᱣᱟ ᱠᱚ? ᱦᱳᱭ᱾ ᱱᱚᱣᱟ ᱠᱚ ᱦᱩᱭᱩᱜ ᱠᱟᱱᱟ, ᱱᱚᱣᱟ ᱠᱚᱫᱚ ᱟᱵᱚ ᱤᱭᱟᱹ, ᱢᱤᱫ ᱫᱷᱟᱨᱮ ᱢᱮ, ᱱᱚᱣᱟ ᱠᱚ᱾ ᱥᱴᱩᱰᱤᱭᱳ ᱠᱟᱱᱟ᱾ ᱥᱴᱩᱰᱤᱭᱳ ᱟᱵᱚ ᱥᱮᱴᱟᱯ ᱱᱚᱰᱮ ᱵᱮᱱᱟᱣ ᱦᱩᱭᱩᱜ ᱠᱟᱱᱟ, ᱥᱴᱩᱰᱤᱭᱳ ᱥᱮᱴᱟᱯ, ᱵᱩᱡᱷᱟᱹᱣ ᱥᱮ? ᱢᱟᱱᱮ ᱥᱴᱩᱰᱤᱭᱳ ᱥᱮᱴᱟᱯ ᱱᱚᱰᱮ ᱵᱮᱱᱟᱣ ᱞᱮᱠᱷᱟᱱ ᱱᱚᱰᱮ ᱢᱤᱫᱴᱟᱝ ᱥᱴᱩᱰᱤᱭᱳ ᱵᱷᱟᱨᱥᱚᱱ ᱥᱩᱴᱤᱝ ᱨᱮᱱᱟᱜ ᱯᱞᱟᱱ ᱛᱟᱦᱮᱸ ᱠᱟᱱᱟ᱾ ᱟᱫᱚ ᱦᱟᱸᱜ, ᱟᱫᱚ ᱩᱱᱤ ᱵᱷᱟᱱᱩ ᱢᱚᱱᱰᱚᱞ ᱢᱟᱨᱰᱤ ᱱᱤᱛ ᱫᱷᱟᱹᱵᱤᱡ ᱵᱟᱭ ᱥᱮᱴᱮᱨ ᱵᱟᱭ ᱥᱮᱴᱮᱨ ᱠᱟᱱᱟ᱾ ᱛᱚᱵᱮ ᱥᱟᱨ, ᱠᱚᱢᱮᱰᱤ ᱵᱚᱱ ᱥᱩᱴᱤᱝᱟ? ᱟᱫᱚ ᱦᱟᱸᱜ ᱵᱟᱭ ᱥᱮᱴᱮᱨᱚᱜ ᱠᱷᱟᱱ ᱢᱟ ᱠᱚᱢᱮᱰᱤ ᱥᱩᱴᱤᱝ ᱛᱮᱜᱮ ᱦᱩᱭᱩᱜᱼᱟ ᱥᱮ? ᱟᱫᱚ ᱩᱱᱤ ᱫᱚ ᱥᱮᱴᱮᱨᱚᱜᱼᱟ ᱥᱮ ᱵᱟᱝᱟ ᱛᱟᱨ? ᱦᱮᱸ, ᱴᱷᱤᱠ ᱜᱮᱭᱟ᱾ ᱟᱫᱚ ᱢᱟᱭᱱᱚ, ᱪᱮᱫ ᱠᱟᱛᱷᱟᱢ ᱞᱟᱹᱭᱮᱫ ᱛᱟᱦᱮᱸᱫ ᱫᱚ, ᱚᱠᱚᱭ ᱠᱩᱲᱤ ᱜᱤᱫᱽᱨᱟᱹ ᱢᱤᱫᱴᱟᱝ? ᱦᱳᱭ ᱥᱟᱨ, ᱱᱩᱭ᱾ ᱚ, ᱱᱩᱭ ᱜᱮ? ᱱᱩᱭ, ᱱᱩᱭ᱾ ᱥᱟᱨ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱫᱚ ᱯᱩᱨᱟᱹ ᱯᱷᱟᱱᱴᱟᱥᱴᱤᱠ, ᱯᱩᱨᱟᱹᱭ ᱜᱟᱱᱟᱭ ᱥᱮ? ᱚᱱᱟ ᱫᱚ ᱥᱟᱨ ᱤᱧ ᱪᱤᱠᱟᱹᱧ ᱞᱟᱹᱭ ᱫᱟᱲᱮᱭᱟᱜᱼᱟ? ᱟᱪᱪᱷᱟ᱾ ᱢᱤᱫ ᱫᱮᱠᱷᱟ ᱜᱟᱱ ᱵᱚᱱ ᱴᱮᱥᱴ ᱜᱮᱞᱟᱭ᱾ ᱦᱳᱭ, ᱴᱮᱥᱴ ᱦᱟᱸᱜ ᱵᱚᱱ ᱴᱮᱥᱴ ᱱᱟ᱾ ᱚᱠᱟ ᱠᱚᱨᱮ ᱱᱤᱭᱟᱹ ᱢᱟᱲᱟᱝ ᱠᱚᱨᱮ ᱵᱚᱱ ᱠᱚᱨᱟᱣ ᱵᱟᱲᱟ ᱠᱟᱜᱼᱟ? ᱵᱟᱝᱟ, ᱵᱟᱝᱟ᱾ ᱵᱟᱝᱟ? ᱟᱪᱪᱷᱟ, ᱧᱩᱛᱩᱢ ᱫᱚ ᱦᱟᱸᱜ ᱪᱮᱫ ᱧᱩᱛᱩᱢ? ᱧᱩᱛᱩᱢ ᱫᱚ ᱯᱤᱝᱠᱤ᱾ ᱟᱪᱪᱷᱟ, ᱯᱤᱝᱠᱤ ᱵᱟ? ᱟᱪᱪᱷᱟ, ᱵᱤᱴᱤ ᱯᱤᱝᱠᱤ, ᱱᱤᱭᱟᱹ ᱢᱟᱲᱟᱝ ᱨᱮ ᱵᱟᱵᱚᱱ ᱠᱚᱨᱟᱣ ᱵᱟᱲᱟ ᱠᱟᱜᱼᱟ? ᱵᱟᱝᱟ, ᱚᱠᱟ ᱨᱮᱦᱚᱸ ᱵᱟᱝ᱾ ᱡᱟᱦᱟᱱᱟᱜ ᱜᱮ ᱦᱟᱸᱜ ᱞᱟᱹᱭ ᱦᱩᱭᱩᱜ ᱠᱷᱟᱱ ᱵᱤᱱ ᱠᱚᱨᱟᱣ ᱜᱚᱫᱟ? ᱪᱮᱥᱴᱟᱭᱟᱞᱤᱧ᱾ ᱠᱷᱟᱹᱞᱤ ᱡᱟᱥᱴ ᱢᱤᱫᱴᱟᱝ ᱥᱤᱱ ᱵᱚᱱ ᱧᱮᱞᱟ, ᱥᱮ ᱪᱮᱫ? ᱦᱳᱭ, ᱥᱮ ᱪᱮᱫ? ᱦᱳᱭ, ᱥᱤᱱ᱾ ᱱᱟᱥᱮᱱᱟᱜ ᱢᱤᱫᱴᱟᱝ ᱥᱤᱱ ᱵᱚᱱ ᱧᱮᱞᱟ᱾ ᱵᱚᱱ ᱧᱮᱞᱟ᱾ ᱡᱩᱫᱤ ᱦᱟᱸᱜ ᱜᱟᱱ ᱱᱟ, ᱱᱤᱭᱟᱹ ᱛᱟᱭᱚᱢ ᱚᱱᱟ ᱜᱮ ᱦᱟᱸᱜ ᱵᱚᱱ ᱥᱩᱴᱤᱝ ᱛᱟᱨᱟᱭᱟ᱾ ᱥᱮ ᱪᱮᱫ? ᱦᱳᱭ᱾ ᱦᱮᱸ, ᱥᱮ ᱵᱟᱝ? ᱜᱟᱱᱚᱜᱼᱟ, ᱜᱟᱱᱚᱜᱼᱟ᱾ ᱤᱱᱟᱹ ᱠᱷᱟᱱ ᱫᱚ ᱡᱮᱦᱮᱛᱩ ᱱᱟᱣᱟ ᱯᱮᱲᱟ ᱦᱤᱥᱟᱹᱵ ᱛᱮ ᱟᱞᱮᱭᱟᱜ ᱜᱷᱟᱨᱚᱸᱡᱽ ᱨᱮᱵᱤᱱ ᱥᱮᱴᱮᱨ ᱟᱠᱟᱱᱟ, ᱦᱳᱭ᱾ ᱱᱤᱦᱟᱹᱛᱤ ᱟᱞᱮ ᱯᱟᱦᱴᱟ ᱠᱷᱚᱱ ᱱᱤᱦᱟᱹᱛᱤ ᱟᱹᱰᱤ ᱟᱹᱰᱤ ᱥᱟᱹᱜᱩᱱ ᱫᱟᱨᱟᱢ, ᱥᱮ ᱵᱟᱝ? ᱱᱤᱦᱟᱹᱛᱤ, ᱱᱤᱦᱟᱹᱛᱤ᱾ ᱛᱚ ᱟᱪᱪᱷᱟ, ᱥᱴᱟᱨᱴ ᱩᱛᱟᱹᱨ ᱟᱵᱚᱱ ᱚᱱᱟ ᱴᱮᱥᱴ᱾ ᱦᱳᱭ, ᱥᱴᱟᱨᱴ ᱟᱵᱚᱱ᱾ ᱦᱮᱸ? ᱦᱳᱭ, ᱴᱮᱥᱴ ᱧᱚᱜ ᱟᱵᱚᱱ᱾ ᱴᱮᱥᱴ ᱩᱛᱟᱹᱨ, ᱦᱮᱸ? ᱦᱮᱸ᱾ ᱟᱪᱪᱷᱟ, ᱴᱷᱤᱠ ᱜᱮᱭᱟ, ᱱᱚᱛᱮ ᱧᱚᱜ ᱦᱤᱡᱩᱜ ᱢᱮ᱾ ᱱᱚᱛᱮ ᱧᱚᱜ᱾ ᱟᱢ, ᱢᱟᱭᱱᱚ, ᱚᱱᱛᱮ ᱧᱚᱜᱚᱜ ᱢᱮ, ᱱᱚᱛᱮ ᱧᱚᱜ᱾ ᱟᱪᱪᱷᱟ, ᱡᱤᱱᱤᱥ ᱦᱩᱭᱩᱜ ᱠᱟᱱᱟ, ᱫᱷᱚᱨᱟ ᱡᱚ, ᱦᱮᱸ, ᱵᱷᱟᱹᱵᱤ ᱵᱤᱱ, ᱦᱮᱸ? ᱦᱮᱸ᱾ ᱫᱷᱚᱨᱟ ᱡᱚ ᱪᱮᱫ? ᱢᱟᱱᱮ, ᱵᱟᱹᱦᱩ ᱡᱟᱢᱟᱭ ᱦᱟᱸᱜ, ᱦᱮᱸ? ᱵᱟᱯᱞᱟ ᱟᱠᱟᱱᱟᱭ ᱢᱤᱫᱴᱮᱱ ᱠᱚᱲᱟ ᱦᱟᱸᱜ ᱠᱩᱲᱤ ᱥᱟᱞᱟᱜ, ᱩᱱᱤ ᱢᱟᱱᱮ ᱟᱹᱠᱤᱱ ᱦᱟᱸᱜ ᱛᱤᱨᱤ ᱯᱩᱨᱩᱥ᱾ ᱛᱤᱨᱤ ᱯᱩᱨᱩᱥ ᱠᱟᱱᱟ ᱠᱤᱱ᱾ ᱫᱷᱚᱨᱟ ᱡᱟᱣ ᱦᱟᱸᱜ ᱤᱧ ᱫᱚ ᱦᱟᱸᱜ ᱠᱚᱲᱟ ᱠᱟᱹᱱᱟᱹᱧ, ᱟᱹᱵᱤᱱ ᱫᱚ ᱦᱟᱸᱜ ᱠᱩᱲᱤ ᱠᱟᱱᱟ ᱵᱤᱱ᱾ ᱟᱞᱟᱝ ᱫᱚ ᱦᱟᱸᱜ ᱞᱟᱝ ᱵᱟᱯᱞᱟ ᱟᱠᱟᱱᱟ᱾ ᱛᱚ ᱤᱧ ᱠᱟᱹᱢᱤᱧ ᱪᱟᱞᱟᱣ ᱞᱮᱱᱟ, ᱠᱟᱹᱢᱤ ᱠᱷᱚᱱᱤᱧ ᱦᱮᱡ ᱟᱠᱟᱱᱟ, ᱵᱟᱥᱠᱮ ᱫᱟᱠᱟᱢ ᱞᱩ ᱠᱟᱣᱫᱤᱧᱟ᱾ ᱟᱪᱪᱷᱟ, ᱵᱟᱥᱠᱮ ᱫᱟᱠᱟ ᱥᱟᱞᱟᱜ ᱪᱮᱫ ᱮᱢ ᱢᱮᱥᱟ ᱠᱟᱜᱼᱟ ᱡᱮ ᱵᱟᱝᱟ ᱡᱮ ᱥᱩᱠᱨᱤ ᱨᱟᱯᱟᱜ? ᱚᱱᱟ ᱫᱚᱢ ᱪᱤᱠᱟᱹ ᱠᱟᱜᱼᱟ? ᱵᱟᱥᱠᱮ ᱫᱟᱠᱟ ᱥᱟᱞᱟᱜ ᱥᱩᱠᱨᱤ ᱨᱟᱯᱟᱜ ᱞᱮᱴᱚ, ᱞᱮᱴᱚᱢ ᱡᱩᱛ ᱠᱟᱜᱼᱟ᱾ ᱥᱩᱠᱨᱤ ᱨᱟᱯᱟᱜ ᱞᱮᱴᱚ ᱛᱤᱥᱮᱢ ᱡᱚᱢ? ᱵᱟᱝ, ᱵᱟᱹᱧ ᱡᱚᱢ᱾ ᱚᱱᱟ ᱫᱚ ᱚᱱᱟ ᱠᱚ ᱞᱮᱴᱚᱭ ᱜᱮᱭᱟ᱾ ᱚᱱᱟ ᱜᱮ ᱦᱟᱸᱜ, ᱢᱟᱱᱮ ᱢᱤᱫᱴᱟᱝ ᱱᱟᱣᱟ᱾ ᱵᱷᱟᱹᱵᱤ ᱢᱮ, ᱵᱷᱟᱹᱵᱤ ᱢᱮ᱾ ᱵᱷᱟᱹᱵᱤ ᱢᱮ, ᱚᱱᱟ ᱫᱚ ᱱᱟᱣᱟ᱾ ᱥᱩᱠᱟᱹ ᱞᱮᱴᱚ ᱫᱚ ᱛᱤᱥ ᱦᱚᱸ ᱵᱟᱭ ᱦᱩᱭ ᱟᱠᱟᱱᱟ ᱡᱤᱵᱚᱱ ᱨᱮ, ᱡᱤᱱᱫᱮᱜᱤ ᱨᱮ᱾ ᱚᱱᱟ ᱥᱩᱠᱟᱹ ᱨᱟᱯᱟᱜᱟᱜ, ᱚᱱᱟ ᱦᱚᱸ ᱨᱟᱯᱟᱜ ᱥᱩᱠᱟᱹ ᱞᱮᱴᱚ ᱟᱠᱟᱱᱟ ᱠᱚ᱾ ᱦᱮᱞᱟ, ᱵᱟᱥᱠᱮ ᱫᱟᱠᱟ ᱥᱟᱞᱟᱜ᱾ ᱚᱱᱟ ᱯᱟᱛᱲᱟ ᱫᱟᱠᱟ ᱠᱷᱚᱱ ᱮᱴᱟᱜ, ᱮᱴᱟᱜ ᱵᱟᱥᱠᱮ ᱫᱟᱠᱟ ᱥᱟᱞᱟᱜ ᱞᱮᱴᱚ ᱟᱠᱟᱱᱟ, ᱢᱮᱱᱠᱷᱟᱱ ᱵᱩᱞᱩᱝ ᱫᱚ ᱵᱟᱝ ᱮᱨ ᱟᱠᱟᱱᱟ᱾ ᱢᱟᱹᱨᱤᱪ ᱮᱨ ᱟᱠᱟᱱᱟ, ᱥᱟᱥᱟᱝ ᱵᱟᱝ ᱮᱨ ᱟᱠᱟᱱᱟ᱾ ᱯᱮᱸᱭᱟᱡᱽ ᱮᱢ ᱟᱠᱟᱱᱟ, ᱨᱟᱹᱥᱩᱱ ᱵᱟᱝ ᱮᱢ ᱟᱠᱟᱱᱟ᱾ ᱥᱩᱱᱩᱢ ᱦᱚᱸ ᱵᱟᱝ ᱮᱢ ᱟᱠᱟᱱᱟ᱾ ᱥᱩᱱᱩᱢ ᱫᱚ ᱮᱢ ᱟᱠᱟᱱᱟ, ᱠᱤᱨᱟᱥᱤᱱ ᱥᱩᱱᱩᱢ᱾ ᱵᱩᱡᱷᱟᱹᱣ ᱥᱮ? ᱢᱟᱱᱮ ᱮᱴᱟᱜ ᱮᱴᱟᱜ᱾ ᱢᱟᱱᱮ ᱵᱷᱟᱹᱵᱤ ᱢᱮ᱾ ᱦᱳᱭ, ᱵᱷᱟᱹᱵᱤ ᱢᱮ᱾ ᱚᱱᱠᱟᱱᱟᱜ ᱨᱤᱭᱮᱞ ᱫᱚ ᱵᱟᱝ ᱦᱩᱭᱩᱜᱼᱟ, ᱵᱷᱟᱹᱵᱤ᱾ ᱵᱷᱟᱹᱵᱤ, ᱵᱷᱟᱹᱵᱤ᱾ ᱚᱱᱟ ᱡᱚᱠᱷᱚᱱᱤᱧ ᱡᱚᱢ ᱠᱮᱜᱼᱟ, ᱥᱟᱸᱜᱮ ᱥᱟᱸᱜᱮᱧ ᱯᱷᱩᱨ ᱜᱤᱰᱤ ᱠᱮᱜᱼᱟ᱾ ᱯᱷᱩᱨ ᱜᱤᱰᱤ ᱠᱮᱫ ᱠᱷᱟᱱ ᱫᱚ ᱤᱧ ᱫᱚ ᱟᱹᱲᱤᱥ ᱛᱮ ᱮᱱ ᱦᱤᱞᱳᱜ ᱜᱮ ᱚᱱᱟ ᱚᱲᱟᱜ ᱫᱚ ᱡᱟᱭᱡᱩᱜᱽ ᱵᱟᱠᱷᱨᱟᱧ ᱵᱟᱹᱜᱤ ᱦᱚᱴᱚ ᱠᱟᱛᱮ ᱤᱧ ᱫᱚᱧ ᱧᱤᱨᱩᱜ ᱠᱟᱱᱟ᱾ ᱟᱹᱲᱤᱥ ᱛᱮ᱾ ᱦᱚᱸ ᱥᱟᱨ, ᱵᱮᱜᱽ ᱢᱤᱫᱴᱤᱡ ᱫᱚ ᱥᱟᱵ ᱫᱚᱨᱠᱟᱨ᱾ ᱚ, ᱵᱮᱜᱽ, ᱵᱮᱜᱽ, ᱫᱩᱥᱮ, ᱫᱩᱥᱮ, ᱵᱮᱜᱽ ᱟᱹᱜᱩᱭ ᱢᱮ᱾ ᱵᱮᱜᱽ ᱦᱟᱸᱜ ᱟᱹᱜᱩᱭᱟ, ᱤᱧ ᱫᱚ ᱦᱟᱸᱜ ᱤᱧ ᱧᱤᱨᱩᱜ ᱠᱟᱱᱟ᱾ ᱦᱮᱸ᱾ ᱢᱟᱱᱮ ᱡᱩᱫᱤ ᱮᱨᱟ ᱦᱮᱱᱟᱭᱟ ᱮᱠᱞᱟ ᱜᱮ ᱦᱟᱸᱜ, ᱡᱟᱢᱟᱭ ᱛᱟᱭ ᱧᱤᱨᱩᱜ ᱠᱟᱱᱟ, ᱛᱚᱵᱮ ᱚᱱᱟ ᱥᱤᱪᱩᱭᱮᱥᱚᱱ ᱨᱮ ᱪᱮᱫ ᱞᱟᱹᱭ ᱞᱮᱠᱷᱟᱱ ᱩᱱᱤ ᱦᱟᱸᱜ ᱵᱮᱜᱽ ᱤᱧ ᱟᱹᱜᱩ ᱠᱮᱫᱟ, ᱵᱮᱜᱽ ᱤᱧ ᱟᱹᱜᱩ ᱠᱮᱫᱟ, ᱵᱮᱜᱽ ᱤᱧ ᱟᱹᱜᱩ ᱠᱮᱫᱟ᱾ ᱵᱮᱜᱽ ᱮᱢ ᱟᱹᱜᱩ ᱠᱮᱫᱟ᱾ ᱦᱳᱭ᱾ ᱢᱟ ᱛᱚᱵᱮ ᱤᱧ ᱫᱩᱧ ᱥᱮᱱᱚᱜ ᱠᱟᱱᱟ, ᱦᱮᱸ? ᱪᱟ, ᱚᱱᱟ ᱰᱟᱭᱞᱚᱜᱽ ᱱᱟᱥᱮᱱᱟᱜ ᱤᱧ ᱞᱟᱹᱭ ᱧᱚᱜᱟ᱾ ᱟᱢ ᱢᱟᱹᱭᱪᱩ ᱫᱚ ᱱᱚᱣᱟ, ᱟᱢ ᱱᱚᱣᱟ ᱡᱤᱵᱚᱱ ᱨᱮ ᱱᱚᱣᱟ ᱥᱩᱠᱟᱹ ᱞᱮᱴᱚ ᱠᱟᱜᱼᱟ ᱠᱚ, ᱱᱚᱣᱟ ᱨᱟᱯᱟᱜ ᱥᱟᱞᱟᱜ ᱟᱢ ᱫᱟᱠᱟᱢ ᱮᱢ ᱠᱚᱫᱟ, ᱤᱧ ᱫᱩᱧ ᱥᱮᱱᱚᱜ ᱠᱟᱱᱟ ᱛᱮᱦᱮᱧ ᱠᱷᱚᱱ᱾ ᱤᱧ ᱫᱚ ᱟᱫᱚ ᱪᱟᱵᱟᱭᱮᱱᱟ, ᱟᱢ ᱫᱩᱧ ᱦᱤᱲᱤᱧ ᱥᱟᱹᱨᱤ ᱠᱮᱫ ᱢᱮᱭᱟ, ᱤᱧ ᱫᱩᱧ ᱥᱮᱱᱚᱜ ᱠᱟᱱᱟ᱾ ᱭᱟ, ᱢᱤᱫ ᱫᱷᱟᱣ ᱨᱮᱜᱮ᱾ ᱦᱳᱭ᱾ ᱱᱚᱝᱠᱟ ᱛᱮ ᱦᱟᱸᱜ ᱤᱧ ᱥᱮᱱᱚᱜ ᱠᱟᱱᱟ᱾ ᱱᱚᱝᱠᱟ ᱛᱮᱢ ᱪᱟᱞᱟᱜᱼᱟ᱾ ᱤᱧ ᱫᱩᱧ ᱥᱮᱱᱚᱜ ᱠᱟᱱᱟ, ᱦᱮᱸ? ᱢᱟ ᱛᱚᱵᱮ, ᱦᱮᱸ? ᱤᱧ ᱫᱚ ᱥᱮᱱᱚᱜ ᱠᱟᱹᱱᱟᱹᱧ, ᱢᱟ ᱛᱚᱵᱮ ᱡᱚᱦᱟᱨ ᱜᱮ᱾ ᱱᱚᱣᱟ ᱚᱲᱟᱜ ᱫᱚ ᱡᱟᱭᱡᱩᱜᱽ ᱵᱟᱠᱷᱨᱟ ᱤᱧ ᱫᱩᱧ ᱦᱤᱲᱤᱧ ᱥᱟᱹᱨᱤ ᱠᱮᱫᱟ᱾ ᱮ ᱜᱚ ᱮ, ᱵᱟᱝᱟ ᱜᱚ ᱵᱟᱝᱟ, ᱚᱱᱠᱟᱱ ᱠᱟᱛᱷᱟ ᱫᱚ ᱟᱞᱚᱢ ᱢᱮᱱᱟ ᱜᱚ, ᱚᱱᱠᱟᱱ ᱠᱟᱛᱷᱟ ᱫᱚ ᱟᱞᱚᱢ ᱢᱮᱱᱟ᱾ ᱮ ᱜᱚ ᱮ, ᱟᱢᱮᱢ ᱵᱟᱰᱟᱭᱟ ᱥᱮ ᱵᱟᱝᱟ, ᱟᱢ ᱤᱧ ᱥᱩᱨ ᱨᱮ ᱢᱤᱫ ᱵᱮᱲᱟ ᱵᱟᱢ ᱛᱟᱦᱮᱸ ᱞᱮᱱᱠᱷᱟᱱ ᱤᱧ ᱥᱩᱠ ᱛᱮ ᱢᱤᱫ ᱪᱩᱯᱩᱫ ᱡᱚᱢᱟᱜ ᱵᱟᱹᱧ ᱡᱚᱢ ᱫᱟᱲᱮᱭᱟᱜᱼᱟ ᱢᱮᱱᱛᱮ᱾ ᱪᱮᱫᱟᱜ ᱜᱚ? ᱪᱮᱫ ᱠᱷᱟᱹᱛᱤᱨ? ᱪᱮᱫ ᱠᱷᱟᱹᱛᱤᱨ ᱱᱩᱱᱟᱹᱜ ᱢᱟᱨᱟᱝ ᱠᱟᱛᱷᱟ ᱫᱚᱢ ᱢᱮᱱᱮᱜᱼᱟ ᱜᱚ? ᱪᱮᱫ ᱠᱷᱟᱹᱛᱤᱨ ᱱᱩᱱᱟᱹᱜ ᱢᱟᱨᱟᱝ ᱠᱟᱛᱷᱟ ᱫᱚᱢ ᱢᱮᱱᱮᱜᱼᱟ? ᱵᱟᱝᱟ ᱜᱚ, ᱤᱧ ᱵᱟᱹᱜᱤ ᱠᱟᱛᱮ ᱫᱚ ᱚᱠᱟ ᱥᱮᱱ ᱟᱞᱚᱢ ᱪᱟᱞᱟᱜᱼᱟ ᱜᱚ, ᱚᱠᱟ ᱥᱮᱱ ᱟᱞᱚᱢ ᱪᱟᱞᱟᱜᱼᱟ᱾ ᱫᱮᱞᱟ ᱜᱚ, ᱤᱧ ᱥᱩᱨ ᱛᱮ ᱨᱩᱣᱟᱹᱲ ᱦᱤᱡᱩᱜ ᱢᱮ ᱜᱚ, ᱤᱧ ᱥᱩᱨ ᱛᱮ ᱨᱩᱣᱟᱹᱲ ᱦᱤᱡᱩᱜ ᱢᱮ᱾ ᱪᱤᱠᱟᱹᱭᱮᱱᱟ? ᱥᱟᱨ, ᱪᱤᱠᱟᱹᱭᱮᱱᱟ ᱵᱤᱱ? ᱪᱤᱠᱟᱹᱭᱮᱱᱟ ᱵᱤᱱ? ᱪᱤᱠᱟᱹᱭᱮᱱᱟ ᱵᱤᱱ? ᱭᱟ, ᱵᱟᱹᱵᱤᱱ ᱵᱩᱡᱷᱟᱹᱣ ᱫᱟᱲᱮᱭᱟᱜ ᱠᱟᱱᱟ ᱱᱟᱥᱮᱱᱟᱜ ᱦᱚᱸ᱾ ᱪᱮᱫ? ᱪᱮᱫ? ᱭᱟ, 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 ᱛᱷᱤᱨᱩᱜ ᱵᱤᱱ ᱥᱟᱨ, ᱛᱷᱤᱨᱩᱜ ᱵᱤᱱ ᱥᱟᱨ, ᱛᱷᱤᱨᱩᱜ ᱵᱤᱱ, ᱪᱤᱠᱟᱹᱭᱮᱱᱟ ᱵᱤᱱ? ᱵᱚᱦᱚᱜ ᱦᱟᱹᱥᱩ ᱠᱮᱫ ᱵᱤᱱᱟ? ᱵᱟ, ᱵᱚᱦᱚᱜ ᱦᱟᱹᱥᱩ ᱠᱮᱫ ᱵᱤᱱᱟ ᱥᱮ? ᱵᱚᱦᱚᱜ ᱦᱟᱹᱥᱩ ᱫᱚ ᱵᱟᱝ᱾ ᱟᱫᱚ? ᱭᱟ, ᱱᱚᱜᱼᱚᱭ ᱡᱮ ᱥᱤᱱ ᱡᱟᱦᱟᱸ ᱪᱟᱞᱟᱣᱮᱱᱟ ᱥᱮ, ᱢᱟᱱᱮ ᱱᱩᱱᱟᱹᱜ ᱯᱮᱛᱷᱮᱴᱤᱠ ᱤᱧ ᱵᱩᱡᱷᱟᱹᱣ ᱠᱮᱜᱼᱟ, ᱢᱟᱱᱮ ᱪᱮᱫ ᱤᱧ ᱞᱟᱹᱭᱟ, ᱤᱧᱟᱹᱜ ᱢᱮᱫ ᱠᱷᱚᱡ ᱢᱮᱫ ᱫᱟᱜ ᱡᱚᱨᱚᱭᱮᱱᱟ, ᱯᱩᱨᱟᱹ ᱢᱮᱫ ᱫᱟᱜ ᱠᱷᱚᱡ ᱢᱮᱫ ᱠᱚ ᱡᱚᱨᱚ ᱚᱰᱚᱠᱮᱱ ᱞᱮᱠᱟᱧ ᱵᱩᱡᱷᱟᱹᱣ ᱜᱚᱫ ᱠᱮᱜᱼᱟ, ᱵᱩᱡᱷᱟᱹᱣ᱾ ᱩᱱᱟᱹᱜ ᱯᱮᱛᱷᱮᱴᱤᱠ, ᱢᱟᱱᱮ ᱱᱚᱝᱠᱟ ᱫᱚ ᱤᱧ ᱫᱚ ᱢᱟᱱᱮ ᱯᱷᱟᱥᱴ ᱴᱟᱭᱤᱢ ᱟᱸᱡᱚᱢᱮᱜᱼᱟ᱾ ᱯᱷᱟᱥᱴ ᱴᱟᱭᱤᱢ, ᱢᱟᱱᱮ ᱡᱩᱫᱤ ᱥᱩᱠᱟᱹ ᱞᱮᱴᱚ ᱡᱚᱢ ᱛᱮ ᱱᱩᱱᱟᱹᱜ ᱯᱮᱛᱷᱮᱴᱤᱠ, ᱡᱩᱫᱤ ᱤᱧ ᱚᱱᱟ ᱤᱭᱟᱹ ᱛᱟᱱᱟᱜ, ᱥᱤᱢ ᱡᱤᱞ ᱛᱟᱱᱟᱜ ᱤᱧ ᱞᱮᱴᱚ ᱠᱮᱭᱟ, ᱚᱠᱟ ᱞᱮᱠᱟ ᱵᱩᱡᱷᱟᱹᱣ ᱠᱚᱜᱼᱟ ᱛᱚᱵᱮ? ᱦᱟᱣ ᱠᱚ ᱡᱩᱫᱤᱧ ᱞᱮᱴᱚ ᱠᱮᱠᱚᱣᱟ, ᱥᱩᱠᱨᱤ ᱡᱤᱞᱤᱧ ᱞᱮᱴᱚ ᱞᱮᱠᱷᱟᱱ ᱛᱚ ᱚᱱᱟ ᱯᱮᱛᱷᱮᱴᱤᱠ ᱢᱟ ᱛᱟᱹᱦᱩ ᱠᱚᱲᱟ ᱠᱚᱜᱼᱟ᱾ ᱥᱟᱨ, ᱢᱟᱱᱮ ᱱᱩᱭ ᱥᱩᱠᱟᱹ ᱞᱮᱴᱚ ᱠᱟᱛᱮ ᱡᱩᱫᱤ ᱱᱩᱱᱟᱹᱜ ᱯᱮᱛᱷᱮᱴᱤᱠ ᱮ ᱟᱹᱜᱩ ᱫᱟᱲᱮᱭᱟᱜ ᱠᱟᱱᱟ, ᱮᱱᱠᱷᱟᱱ ᱱᱩᱭ ᱟᱵᱚᱣᱟᱜ ᱜᱨᱩᱯ ᱨᱮᱵᱚᱱ ᱢᱮᱥᱟᱭ ᱠᱷᱟᱱ ᱢᱮᱥᱟᱭ ᱠᱷᱟᱱ᱾ ᱦᱳᱭ᱾ ᱛᱚᱵᱮ ᱦᱟᱣ ᱞᱮᱴᱚ ᱛᱮᱠᱷᱟᱱ ᱛᱤᱱᱟᱹᱜ ᱤᱭᱟᱹᱜᱼᱟ ᱱᱟᱜ? ᱛᱤᱱᱟᱹᱜ ᱩᱱᱤ ᱟᱨᱦᱚᱸ ᱨᱮᱠᱚᱨᱰ ᱠᱮᱭᱟᱭ᱾ ᱦᱳᱭ᱾ ᱱᱤᱭᱟᱹ ᱛᱟᱭᱚᱢ ᱟᱵᱚ ᱢᱤᱫᱴᱟᱝ ᱮᱯᱤᱥᱳᱰ ᱵᱚᱱ ᱵᱮᱱᱟᱣᱟ ᱵᱟᱠᱷᱟᱱ᱾ ᱦᱳᱭ᱾ ᱢᱤᱫᱴᱟᱝ ᱵᱚᱱ ᱠᱚᱨᱟᱣᱟ᱾ ᱦᱳᱭ᱾ ᱦᱟᱣ ᱞᱮᱴᱚ ᱛᱟᱱᱟᱜ᱾ ᱦᱟᱣ ᱞᱮᱴᱚ᱾ ᱟᱨ ᱵᱟᱠᱷᱟᱡ ᱟᱵᱚ ᱦᱟᱹᱠᱩ ᱪᱩᱯᱤ ᱞᱮᱴᱚ᱾ ᱦᱩᱭᱱᱟ ᱥᱮ? ᱛᱚ ᱡᱟᱦᱟᱸ ᱟᱠᱟᱱ ᱜᱮ, ᱜᱟᱱ ᱟᱠᱟᱱᱟ ᱵᱟᱭᱟ? ᱜᱟᱱ ᱟᱠᱟᱱᱟ᱾ ᱦᱮᱸ? ᱜᱟᱱ ᱟᱠᱟᱱᱟ, ᱱᱚᱣᱟ ᱵᱮᱜᱽ ᱥᱟᱵ ᱢᱮ᱾ ᱟᱪᱪᱷᱟ, ᱯᱤᱝᱠᱤ ᱵᱤᱴᱤ, ᱦᱮᱸ ᱥᱮ? ᱢᱚᱴᱟᱢᱩᱴᱤ ᱟᱹᱞᱤᱧ ᱦᱟᱸᱜ, ᱢᱚᱴᱟᱢᱩᱴᱤ ᱟᱞᱮ ᱫᱚ ᱦᱟᱸᱜ ᱞᱮ ᱠᱩᱥᱤ ᱠᱟᱜ ᱟᱫᱚ ᱢᱟᱱᱮ, ᱟᱹᱵᱤᱱ ᱟᱹᱞᱤᱧᱟᱜ ᱰᱟᱭᱞᱚᱜ ᱵᱤᱱ ᱠᱩᱥᱤᱭᱟᱜᱼᱟ? ᱟᱹᱰᱤ, ᱟᱹᱰᱤ ᱡᱳᱨ ᱞᱤᱧ ᱠᱩᱥᱤᱭᱟᱜᱼᱟ, ᱚᱱᱟ ᱠᱩᱥᱤ ᱠᱟᱛᱮ ᱢᱟᱱᱮ ᱵᱟᱝ ᱞᱟᱹᱭ ᱠᱟᱛᱮ ᱜᱮ ᱱᱩᱱᱟᱹᱝ ᱡᱳᱨ ᱜᱮ ᱞᱟᱹᱭ ᱠᱮᱜᱼᱟ᱾ ᱱᱩᱱᱟᱹᱝ ᱡᱳᱨ ᱢᱟᱱᱮ ᱟᱹᱞᱤᱧ ᱯᱩᱨᱟᱹ ᱯᱮᱛᱷᱮᱴᱤᱠ, ᱢᱟᱱᱮ ᱯᱩᱨᱟᱹ ᱥᱤᱨᱤᱭᱟᱥ ᱞᱤᱧ ᱵᱩᱡᱷᱟᱹᱣ ᱠᱮᱜᱼᱟ, ᱥᱟᱹᱨᱤ ᱥᱟᱹᱨᱤ ᱜᱷᱚᱴᱚᱱᱟ ᱞᱮᱠᱟ᱾ ᱟᱹᱞᱤᱧ ᱞᱤᱧ ᱨᱟᱜ ᱩᱛᱟᱹᱨ ᱠᱮᱜᱼᱟ᱾ ᱠᱩᱥᱤ ᱠᱟᱛᱮ ᱟᱨᱚ ᱛᱟᱹᱦᱩ ᱠᱩᱥᱤ ᱛᱟᱹᱦᱩ ᱠᱩᱥᱤ ᱵᱩᱡᱷᱟᱹᱣ᱾ ᱟᱹᱵᱤᱱ, ᱢᱟᱱᱮ ᱥᱟᱨ ᱵᱤᱱᱟᱹ ᱰᱟᱭᱞᱚᱜ ᱞᱟᱹᱭ ᱛᱮᱜᱮ ᱡᱩᱫᱤ ᱱᱩᱱᱟᱹᱜ ᱵᱤᱱ ᱠᱩᱥᱤ ᱦᱚᱪᱚ ᱠᱮᱫᱮᱭᱟ, ᱮᱱᱠᱷᱟᱱ ᱛᱚᱵᱮ ᱩᱱᱤ ᱡᱩᱫᱤ ᱰᱤᱨᱮᱠᱥᱚᱱ ᱮ ᱮᱢᱟ ᱵᱤᱱᱟ, ᱢᱮᱱᱠᱷᱟᱱ ᱛᱚᱵᱮ ᱪᱮᱫ ᱠᱚᱵᱤᱱ ᱚᱠᱟ ᱪᱤᱠᱟᱹ ᱞᱮᱠᱟ ᱫᱟᱲᱮᱭᱟᱜᱼᱟ? ᱵᱩᱡᱷᱟᱹᱣ ᱥᱮ? ᱴᱷᱤᱠ ᱜᱮᱭᱟ, ᱢᱚᱴᱟᱢᱩᱴᱤ ᱴᱷᱤᱠ ᱜᱮᱭᱟ᱾ ᱯᱩᱨᱟᱹ ᱴᱷᱤᱠ᱾ ᱟᱪᱪᱷᱟ, ᱩᱱᱤ ᱦᱟᱸᱜ ᱨᱟᱱᱩ, ᱪᱤᱞᱤ ᱢᱚᱱᱰᱚᱞ? ᱵᱷᱟᱱᱩ ᱢᱚᱱᱰᱚᱞ᱾ ᱵᱷᱟᱱᱩ ᱢᱚᱱᱰᱚᱞ ᱢᱟᱨᱰᱤ ᱦᱟᱸᱜ ᱮ ᱦᱤᱡᱩᱜ ᱠᱟᱱᱟᱭ, ᱩᱱᱤ ᱥᱮᱴᱮᱨ ᱜᱚᱫᱚᱜ ᱜᱮᱭᱟᱭ ᱯᱟᱞᱮ᱾ ᱦᱳᱭ, ᱯᱟᱞᱮ᱾ ᱴᱷᱤᱠ ᱜᱮᱭᱟ, ᱳᱠᱮ ᱟᱠᱟᱱᱟ᱾ ᱛᱮᱦᱮᱧ ᱫᱚ ᱤᱭᱟᱹ ᱡᱤᱨᱟᱹᱣ ᱧᱚᱜ ᱦᱚᱪᱚ ᱠᱤᱱᱟ ᱵᱚᱱ ᱱᱩᱠᱤᱱ᱾ ᱡᱤᱨᱟᱹᱣ᱾ ᱜᱟᱱ ᱟᱠᱟᱱᱟ ᱥᱮ? ᱜᱟᱱ ᱟᱠᱟᱱᱟ᱾ ᱟᱞᱮ ᱦᱚᱸ ᱨᱟᱹᱥᱠᱟᱹ ᱞᱮ ᱵᱩᱡᱷᱟᱹᱣᱟ, ᱜᱟᱯᱟ ᱠᱷᱚᱡ ᱵᱚᱱ ᱥᱩᱴᱤᱝᱟ, ᱦᱳᱭ ᱱᱟ ᱥᱮ? ᱦᱮᱸ? ᱟᱪᱪᱷᱟ, ᱴᱷᱤᱠ᱾ ᱟᱹᱞᱤᱧ ᱦᱟᱸᱜ ᱢᱤᱫᱴᱮᱱ ᱵᱟᱨᱭᱟ ᱯᱮᱭᱟ ᱥᱠᱨᱤᱯᱴ ᱞᱤᱧ ᱚᱞᱮᱜᱼᱟ, ᱚᱱᱟ ᱪᱮᱛᱟᱱ ᱨᱮ ᱜᱟᱯᱟ ᱠᱷᱚᱡ ᱵᱷᱟᱹᱜᱤ ᱧᱚᱜ ᱵᱚᱱ ᱥᱩᱴᱤᱝᱟ᱾ ᱛᱮᱦᱮᱧ ᱠᱟᱹᱴᱤᱡ ᱚᱱᱟ ᱥᱴᱩᱰᱤᱭᱳ ᱵᱷᱟᱨᱥᱚᱱ ᱥᱩᱴᱤᱝ ᱵᱟᱲᱟ ᱠᱟᱛᱮ ᱡᱟᱦᱟᱸ ᱜᱮ᱾ ᱴᱷᱤᱠ ᱜᱮᱭᱟ, ᱦᱮᱸ? ᱢᱟ ᱛᱚᱵᱮ, ᱤᱱᱠᱟᱹ ᱜᱮ ᱛᱮᱦᱮᱧ ᱫᱚ, ᱡᱚᱦᱟᱨ ᱜᱮ᱾ ᱡᱚᱦᱟᱨ ᱜᱮ᱾ ᱢᱟ ᱛᱚᱵᱮ, ᱢᱟᱲᱟᱝ ᱵᱤᱱ᱾ ᱴᱷᱤᱠ ᱜᱮᱭᱟ᱾ ᱦᱩᱭᱱᱟ᱾ ᱥᱟᱹᱨᱤ ᱜᱮᱭᱟ᱾ ᱦᱮᱸ᱾ ᱟᱹᱰᱤ ᱮᱠ ᱱᱚᱢᱵᱚᱨ ᱮᱠᱴᱤᱝ᱾ ᱯᱩᱨᱟᱹ ᱢᱟᱱᱟᱣ ᱯᱟᱲᱟᱣᱟ ᱥᱮ? ᱢᱟᱱᱟᱣ ᱯᱟᱲᱟᱣᱟ ᱥᱮ? ᱦᱮᱸ᱾ ᱭᱟ, ᱯᱩᱨᱟᱹᱧ ᱨᱟᱜ ᱜᱚᱫ ᱠᱮᱫ ᱚᱱᱟ ᱜᱮᱭᱟ, ᱜᱮ, ᱥᱟᱹᱨᱤ᱾ ᱯᱩᱨᱟᱹ ᱰᱤᱨᱮᱠᱥᱚᱱ ᱵᱟᱝ ᱮᱢ ᱠᱟᱛᱮ ᱦᱳᱭ, ᱡᱩᱫᱤ ᱦᱳᱭ, ᱱᱚᱝᱠᱟᱭ ᱱᱚᱝᱠᱟ, ᱜᱟᱱᱟ, ᱦᱳᱭ᱾ ᱩᱱᱤ ᱛᱚᱵᱮ ᱡᱩᱫᱤ ᱰᱤᱨᱮᱠᱥᱚᱱ ᱮᱢ ᱞᱮᱠᱷᱟᱱ ᱪᱮᱫ ᱪᱤᱠᱟᱹᱜᱼᱟ? ᱡᱟᱦᱟᱸ ᱠᱟᱱ ᱜᱮ᱾ ᱦᱮᱸ᱾ ᱩᱱᱤ ᱵᱷᱟᱱᱩ ᱢᱚᱱᱰᱚᱞ ᱫᱚ ᱦᱤᱡᱩᱜ ᱟᱭ ᱥᱮ ᱵᱟᱝᱟ? ᱭᱟ, ᱵᱟᱭ ᱦᱤᱡᱩᱜᱼᱟ ᱪᱮᱫ ᱪᱚᱝ᱾ ᱦᱤᱡᱩᱜ ᱟᱭ ᱥᱮ ᱜᱮᱨᱮᱱᱴᱤ ᱵᱟᱹᱱᱩᱜᱼᱟ, ᱵᱟᱠᱷᱟᱡ ᱫᱚ ᱛᱮᱦᱮᱧᱟᱜ ᱥᱩᱴᱤᱝ ᱫᱚᱵᱚᱱ ᱠᱮᱱᱥᱮᱞᱟ᱾ ᱛᱮᱦᱮᱧ ᱫᱚᱵᱚᱱ ᱟᱨ ᱤᱧ ᱦᱚᱸ ᱫᱚᱢᱮᱧ ᱨᱟᱜ ᱠᱮᱜᱼᱟ ᱥᱮ, ᱦᱮᱸ᱾ ᱟᱹᱰᱤ ᱯᱮᱛᱷᱮᱴᱤᱠ ᱜᱤᱧ ᱵᱩᱡᱷᱟᱹᱣ ᱠᱮᱜᱼᱟ᱾ ᱱᱤᱛᱚᱜ ᱡᱩᱫᱤ ᱠᱚᱢᱮᱰᱤ ᱛᱮᱱᱟᱜ ᱵᱚᱱ ᱠᱚᱨᱟᱣᱟ, ᱦᱚᱲ ᱢᱟ ᱩᱱᱠᱩ ᱦᱚᱸᱠᱚ ᱨᱟᱜᱟ᱾ ᱤᱧ ᱢᱟ ᱨᱟᱜ ᱥᱤᱱ ᱜᱮ ᱦᱟᱸᱜ ᱯᱟᱲᱟᱜ ᱛᱤᱧᱟ ᱥᱮ, ᱤᱧ ᱡᱟᱦᱟᱱᱟᱜ ᱥᱤᱱ ᱮᱢ ᱤᱢᱟᱹᱧ ᱨᱮᱦᱚᱸᱧ ᱨᱟᱜᱟ᱾ ᱨᱟᱜᱟ᱾ ᱢᱟᱱᱮ ᱞᱟᱸᱫᱟ ᱜᱮ ᱵᱟᱭ ᱚᱰᱚᱠᱚᱜᱼᱟ᱾ ᱟᱪᱪᱷᱟ, ᱡᱟᱦᱟᱸ ᱠᱟᱱ ᱜᱮ, ᱱᱤᱛᱚᱜ ᱠᱟᱹᱴᱤᱡ ᱱᱩᱠᱩ ᱧᱮᱧᱮᱞᱤᱭᱟᱹ ᱵᱚᱭᱦᱟ ᱢᱤᱥᱤ ᱠᱚ ᱠᱟᱹᱴᱤᱡ ᱵᱚᱱ ᱢᱮᱛᱟ ᱠᱚᱣᱟ, ᱱᱚᱝᱠᱟ ᱯᱤᱝᱠᱤ ᱞᱮᱠᱟ ᱡᱩᱫᱤ, ᱦᱳᱭ᱾ ᱯᱤᱝᱠᱤ ᱞᱮᱠᱟ ᱡᱩᱫᱤ ᱡᱟᱦᱟᱸᱭ ᱠᱚ ᱱᱟᱣᱟ ᱱᱟᱣᱟ ᱱᱚᱣᱟ ᱮᱠᱴᱤᱝ ᱞᱟᱭᱤᱱ ᱨᱮ ᱢᱟᱱᱮ ᱮᱠᱴᱤᱝ ᱥᱟᱱᱟᱭᱮᱫ ᱯᱮᱭᱟ, ᱵᱟᱥ᱾ ᱵᱟᱥ᱾ ᱥᱮ ᱵᱟᱝᱟ? ᱦᱳᱭ, ᱦᱳᱭ᱾ ᱛᱚᱵᱮ ᱫᱚ ᱟᱞᱮᱭᱟᱜ ᱴᱤᱢ ᱨᱮᱯᱮ ᱥᱟᱹᱢᱤᱞ ᱫᱟᱲᱮᱭᱟᱜᱼᱟ, ᱵᱟᱥ᱾ ᱦᱮᱡ ᱫᱟᱲᱮᱭᱟᱜᱼᱟ ᱯᱮ᱾ ᱦᱳᱭ᱾ ᱱᱤᱦᱟᱹᱛᱤ᱾ ᱟᱯᱮ ᱦᱚᱸ ᱱᱤᱦᱟᱹᱛᱤ ᱟᱞᱮ ᱥᱟᱞᱟᱜ ᱢᱮᱥᱟ ᱠᱟᱛᱮᱫ ᱟᱯᱮ ᱦᱚᱸᱯᱮ ᱮᱠᱴᱤᱝ ᱨᱮᱱᱟᱜ ᱫᱟᱣ ᱞᱮ ᱮᱢᱟ ᱯᱮᱭᱟ᱾ ᱦᱳᱭ᱾ ᱟᱯᱮ ᱦᱚᱸᱯᱮ ᱡᱩᱫᱤ ᱯᱮ ᱠᱚᱨᱟᱣ ᱥᱟᱱᱟᱭᱮᱫ ᱯᱮ ᱠᱷᱟᱱ ᱫᱚᱯᱮ ᱠᱚᱨᱟᱣ ᱫᱟᱲᱮᱭᱟᱜᱼᱟ᱾ ᱵᱟᱥ᱾ ᱥᱮ ᱪᱮᱫ? ᱦᱳᱭ᱾ ᱟᱨ ᱟᱹᱵᱤᱱᱟᱜ ᱱᱚᱢᱵᱚᱨ ᱚᱱᱟ ᱰᱮᱥᱠᱨᱤᱯᱥᱚᱱ ᱨᱮ ᱮᱢ ᱠᱟᱜ ᱵᱤᱱ᱾ ᱦᱳᱭ, ᱰᱮᱥᱠᱨᱤᱯᱥᱚᱱ ᱨᱮ ᱟᱹᱞᱤᱧ ᱱᱚᱢᱵᱚᱨ ᱞᱤᱧ ᱮᱢᱮᱜᱼᱟ᱾ ᱦᱳᱭ᱾ ᱟᱨ ᱡᱟᱦᱟᱸ ᱛᱤᱱᱟᱹᱜ ᱜᱮ, ᱠᱷᱟᱹᱞᱤ ᱠᱩᱲᱤ ᱥᱩᱢᱩᱝ ᱫᱚ ᱵᱟᱝᱟ, ᱠᱚᱲᱟ ᱦᱚᱸ, ᱥᱮ ᱵᱟᱝ? ᱠᱚᱲᱟ ᱦᱚᱸ᱾ ᱠᱚᱢᱮᱰᱤ ᱠᱚ, ᱥᱮᱨᱮᱧ ᱠᱚ, ᱡᱟᱦᱟᱸ ᱠᱚᱜᱮ, ᱡᱟᱦᱟᱱᱟᱜ ᱴᱮᱞᱮᱱᱴ ᱠᱚ ᱡᱩᱫᱤ ᱦᱮᱱᱟᱜᱼᱟ, ᱦᱳᱭ᱾ ᱥᱚᱫᱚᱨ ᱛᱟᱵᱚᱱ ᱯᱮ᱾ ᱡᱩᱫᱤ ᱯᱞᱟᱴᱯᱷᱚᱨᱢ ᱵᱟᱯᱮ ᱧᱟᱢᱮᱜᱼᱟ, ᱦᱳᱭ᱾ ᱛᱚᱵᱮ ᱟᱞᱮᱭᱟᱜ ᱴᱤᱢ ᱨᱮᱯᱮ ᱡᱚᱭᱮᱱ ᱫᱟᱲᱮᱭᱟᱜᱼᱟ᱾ ᱟᱞᱮ ᱟᱯᱮ ᱵᱟᱠᱷᱨᱟ ᱯᱞᱟᱴᱯᱷᱚᱨᱢ ᱞᱮ ᱵᱮᱱᱟᱣ ᱠᱟᱛᱮ ᱞᱮ ᱫᱚᱦᱚ ᱠᱟᱜᱼᱟ᱾ ᱦᱳᱭ᱾ ᱥᱟᱹᱨᱤ ᱥᱮ ᱵᱟᱝ? ᱦᱳᱭ, ᱦᱳᱭ᱾ ᱥᱟᱹᱨᱤ ᱠᱟᱛᱷᱟ᱾ ᱡᱚᱭᱮᱱ ᱯᱮ, ᱤᱱᱟᱹ ᱠᱷᱟᱱ ᱫᱚ ᱟᱜᱟᱢ ᱥᱮᱫ ᱚᱠᱟ ᱞᱮᱠᱟ ᱯᱮ ᱠᱚᱨᱟᱣᱟ, ᱵᱟᱝ ᱯᱮ ᱠᱚᱨᱟᱣᱟ, ᱵᱟᱯᱮ ᱵᱟᱲᱟᱭ ᱠᱷᱟᱱ ᱪᱮᱫ ᱟᱯᱮᱭᱟᱞᱮ᱾ ᱦᱳᱭ᱾ ᱟᱨ ᱡᱩᱫᱤ ᱡᱟᱦᱟᱱᱟᱜ ᱯᱮ ᱵᱟᱲᱟᱭ ᱠᱷᱟᱱ ᱫᱚ ᱚᱱᱟ ᱦᱚᱸ ᱞᱟᱹᱭ ᱥᱚᱫᱚᱨ ᱯᱮ᱾ ᱟᱞᱮ ᱦᱚᱸ ᱟᱯᱮ ᱴᱷᱮᱱ ᱠᱷᱚᱱ ᱞᱮ ᱪᱮᱫᱚᱜᱼᱟ᱾ ᱪᱮᱫᱚᱜᱼᱟ᱾ ᱦᱳᱭ᱾ ᱛᱚᱵᱮ ᱱᱚᱝᱠᱟ ᱠᱟᱛᱷᱟ᱾ ᱟᱨ ᱱᱚᱣᱟ ᱡᱟᱦᱟᱸ ᱯᱮ ᱧᱮᱞ ᱠᱮᱜᱼᱟ, ᱱᱚᱜᱼᱚᱭ ᱱᱚᱣᱟ ᱠᱚ ᱥᱩᱴᱤᱝ, ᱥᱩᱴᱤᱝ᱾ ᱛᱚ ᱱᱚᱣᱟ ᱠᱚ ᱧᱮᱞ ᱠᱟᱛᱮ ᱡᱩᱫᱤ ᱱᱚᱜᱼᱚᱭ ᱱᱚᱣᱟ ᱵᱷᱤᱰᱤᱭᱳ ᱦᱚᱸ ᱡᱩᱫᱤ ᱯᱮ ᱠᱩᱥᱤᱭᱟᱜ ᱠᱷᱟᱱ ᱫᱚ, ᱦᱳᱭ᱾ ᱛᱚᱵᱮ ᱦᱟᱸᱜ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱦᱳᱭ᱾ ᱟᱨ ᱵᱷᱤᱰᱤᱭᱳ ᱠᱚᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱦᱳᱭ᱾ ᱟᱨ ᱡᱟᱦᱟᱱᱟᱜ ᱯᱮ ᱫᱟᱲᱮᱭᱟᱜ ᱠᱟᱱᱟ, ᱠᱩᱥᱤᱭᱟᱜ ᱨᱮᱦᱚᱸ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱠᱟᱛᱮ ᱵᱟᱲᱟᱭ ᱦᱚᱪᱚ ᱞᱮᱯᱮ᱾ ᱵᱟᱝᱟ, ᱪᱮᱫ ᱞᱮᱠᱟ ᱜᱟᱱ ᱠᱟᱱᱟ ᱵᱟᱝ, ᱦᱳᱭ, ᱤᱱᱟᱹ ᱠᱷᱟᱱ ᱞᱮ ᱵᱟᱲᱟᱭ ᱫᱟᱲᱮᱭᱟᱜᱼᱟ᱾ ᱦᱮᱸ᱾ ᱢᱟ ᱛᱚᱵᱮ, ᱦᱮᱸ᱾ ᱡᱤᱱᱤᱥ ᱵᱚᱱ ᱜᱚᱜ ᱞᱮᱜᱮ᱾ ᱜᱚᱜ ᱞᱮᱜᱮ, ᱟᱫᱚ ᱵᱚᱱ ᱩᱴᱷᱟᱹᱣᱟ᱾ ᱛᱮᱦᱮᱧᱟᱜ ᱢᱟ ᱦᱟᱸᱜ ᱵᱚᱱ ᱠᱮᱱᱥᱮᱞ ᱠᱮᱜᱼᱟ᱾ ᱠᱮᱱᱥᱮᱞ ᱟᱠᱟᱜᱼᱟ ᱵᱚᱱ᱾ ᱟᱨ ᱡᱩᱫᱤ ᱵᱷᱟᱱᱩ ᱢᱚᱱᱰᱚᱞ ᱯᱮ ᱧᱟᱢᱮ ᱠᱷᱟᱱ, ᱟᱞᱮ ᱥᱮᱫ ᱵᱷᱮᱡᱟᱭ ᱯᱮ, ᱪᱮᱫᱟᱜ ᱥᱮ ᱟᱞᱮ ᱛᱮᱦᱮᱧ ᱟᱡ ᱠᱷᱟᱹᱛᱤᱨ ᱥᱩᱴᱤᱝ ᱞᱮ ᱠᱮᱱᱥᱮᱞᱮᱜᱼᱟ᱾ ᱵᱟᱥ᱾ ᱢᱟ ᱛᱚᱵᱮ᱾ ᱪᱚ᱾